ᱮᱛᱚᱦᱚᱵ ᱨᱮ ᱤᱧ ᱯᱟᱦᱴᱟ ᱥᱮᱱ ᱠᱷᱚᱱ ᱟᱯᱮ ᱡᱚᱛᱚ ᱠᱚ ᱥᱟᱹᱜᱩᱱ ᱡᱚᱦᱟᱨ, ᱟᱨ ᱱᱚᱣᱟ ᱤᱧᱟᱹᱜ ᱪᱮᱱᱮᱞ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱚᱱᱠᱟ ᱜᱮ ᱱᱟᱦᱟᱜ ᱛᱟᱵᱚᱱ ᱟᱨ ᱢᱤᱫᱴᱤᱡ ᱱᱟᱯᱟᱭ ᱵᱷᱤᱰᱤᱭᱳ ᱟᱹᱜᱩ ᱠᱟᱛᱮ ᱤᱧ ᱦᱮᱡ ᱥᱮᱴᱮᱨ ᱟᱠᱟᱱᱟ᱾ ᱟᱨ ᱛᱮᱦᱮᱧ ᱛᱟᱵᱚᱱ ᱤᱧ ᱦᱮᱡ ᱟᱠᱟᱱᱟ ᱥᱩᱞᱟᱹᱭᱯᱟᱲ, ᱡᱟᱦᱟᱸ ᱪᱮ ᱱᱟᱦᱟᱜ ᱠᱷᱚᱨᱚᱠᱷᱟᱹᱭ ᱵᱚᱱᱫᱷᱚ ᱱᱟᱦᱟᱜ ᱢᱮᱱᱟᱜ ᱟᱠᱟᱫᱼᱟ, ᱟᱨ ᱵᱟᱝ ᱥᱩᱞᱟᱹᱭᱯᱟᱲ ᱰᱮᱢ ᱦᱚᱸᱵᱚ ᱢᱮᱱᱮᱫ ᱜᱮᱭᱟ᱾ ᱛᱚ ᱚᱸᱰᱮ ᱜᱮ ᱱᱟᱦᱟᱜ ᱵᱚ ᱦᱮᱡ ᱥᱮᱴᱮᱨ ᱟᱠᱟᱱᱟ᱾ ᱟᱨ ᱪᱮᱫ ᱞᱮᱠᱟ ᱱᱟᱦᱟᱜ ᱛᱟᱵᱚᱱ ᱱᱚᱰᱮᱱᱟᱜ ᱵᱷᱤᱲ ᱵᱷᱟᱲ ᱠᱚ ᱱᱟᱦᱟᱜ ᱵᱩᱡᱷᱟᱹᱜ ᱠᱟᱱᱟ, ᱫᱤᱥᱚᱢ ᱯᱮᱲᱟ ᱠᱚ ᱱᱟᱦᱟᱜ ᱪᱮᱫ ᱞᱮᱠᱟ ᱱᱟᱦᱟᱜ ᱧᱮᱧᱮᱞ ᱞᱮᱠᱟ ᱱᱟᱦᱟᱜ ᱠᱚ ᱦᱮᱡ ᱟᱠᱟᱱᱟ, ᱛᱚ ᱚᱱᱟ ᱠᱚᱜᱮ ᱱᱟᱦᱟᱜ ᱱᱚᱣᱟ ᱵᱷᱤᱰᱤᱭᱳ ᱨᱮᱫᱚᱧ ᱧᱮᱞ ᱦᱚᱪᱚ ᱵᱚᱱᱟ᱾ ᱛᱚ ᱫᱮᱞᱟ ᱵᱚᱱ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱟᱨ ᱚᱱᱟ ᱰᱮᱢ ᱟᱲᱮ ᱥᱮᱫ ᱜᱮᱵᱚ ᱪᱟᱞᱟᱜᱼᱟ᱾ ᱟᱨ ᱱᱤᱛᱚᱜ ᱢᱮᱱᱟᱜ ᱟᱠᱟᱫ ᱵᱚᱱᱟ ᱱᱚᱜᱼᱚ ᱱᱚᱝᱠᱟ ᱱᱟᱦᱟᱜ ᱛᱟᱵᱚᱱ ᱦᱚᱨ ᱥᱮᱫ ᱨᱮ, ᱡᱟᱦᱟᱸ ᱱᱟᱦᱟᱜ ᱰᱮᱢ ᱞᱟᱛᱟᱨ ᱨᱮᱱᱟᱜ ᱵᱩᱨᱩ ᱨᱮᱜᱮ ᱢᱮᱱᱟᱜ ᱟᱠᱟᱫ ᱵᱚᱱᱟ᱾ ᱱᱚᱝᱠᱟ ᱜᱟᱹᱰᱤ ᱠᱚᱠᱚ ᱫᱚᱦᱚ ᱟᱠᱟᱫ ᱱᱚᱛᱮ ᱨᱮ, ᱟᱨ ᱱᱚᱛᱮ ᱯᱟᱦᱴᱟ ᱨᱮᱦᱚᱸ ᱯᱮ ᱧᱮᱞ ᱧᱟᱢ ᱫᱟᱲᱮᱭᱟᱜ ᱠᱟᱱ ᱜᱮᱭᱟ᱾ ᱟᱨ ᱱᱚᱣᱟ ᱱᱟᱦᱟᱜ ᱛᱟᱵᱚᱱ ᱢᱮᱱᱟᱜ ᱟᱠᱟᱫ ᱟᱵᱚᱣᱟᱜ ᱠᱩᱥᱱᱤ ᱵᱞᱚᱠ ᱨᱮ ᱱᱟᱦᱟᱜ ᱛᱟᱵᱚᱱ᱾ ᱡᱟᱦᱟᱸᱭ ᱠᱚ ᱱᱟᱦᱟᱜ ᱚᱱᱠᱟ ᱧᱮᱞ ᱥᱟᱱᱟ ᱵᱚᱱᱟ, ᱮᱸᱰᱮᱠᱷᱟᱱ ᱫᱚ ᱱᱚᱰᱮ ᱯᱮ ᱦᱮᱡ ᱫᱟᱲᱮᱭᱟᱜᱼᱟ᱾ ᱛᱚ ᱴᱷᱤᱠ ᱜᱮᱭᱟ, ᱫᱮᱞᱟ ᱵᱚᱱ ᱚᱱᱛᱮ ᱵᱚ ᱪᱟᱞᱟᱣ ᱤᱫᱤ ᱞᱮᱱ ᱜᱮ᱾ ᱛᱚ ᱱᱚᱜᱼᱚᱭ ᱱᱟᱦᱟᱜ ᱵᱚ ᱥᱮᱴᱮᱨ ᱦᱩᱭ ᱤᱫᱤᱭᱮᱱᱟ ᱛᱟᱵᱚᱱ ᱱᱟᱦᱟᱜ ᱰᱮᱢ ᱟᱲᱮ ᱥᱮᱫ᱾ ᱟᱨ ᱱᱚᱛᱮ ᱯᱮ ᱧᱮᱞ ᱧᱟᱢ ᱫᱟᱲᱮᱭᱟᱜ ᱠᱟᱱᱟ, ᱱᱚᱛᱮ ᱠᱷᱚᱱ ᱜᱮ ᱱᱟᱦᱟᱜ ᱵᱷᱤᱲ ᱮᱦᱚᱵ ᱟᱠᱟᱱᱟ᱾ ᱱᱚᱜᱼᱚ ᱱᱚᱝᱠᱟ ᱜᱟᱹᱰᱤ ᱜᱷᱚᱲᱟ ᱠᱚ ᱱᱚᱜᱼᱚ ᱱᱚᱝᱠᱟ ᱱᱚᱛᱮ ᱨᱮᱦᱚᱸ ᱟᱹᱰᱤ ᱡᱳᱨᱥᱳᱨ ᱟᱨ ᱵᱷᱤᱲᱟᱹ ᱵᱷᱤᱲᱟᱹ ᱱᱟᱦᱟᱜ ᱠᱚ ᱫᱚᱦᱚ ᱟᱠᱟᱫᱼᱟ, ᱧᱮᱞ ᱧᱟᱢᱚᱜ ᱠᱟᱱ ᱜᱮᱭᱟ᱾ ᱟᱨ ᱫᱤᱥᱚᱢ ᱯᱮᱲᱟ ᱠᱚ ᱱᱚᱜᱼᱚ ᱱᱚᱝᱠᱟ ᱠᱚ ᱨᱩᱣᱟᱹᱲ ᱠᱟᱱᱟ ᱛᱟᱨᱟ ᱫᱚ, ᱟᱨ ᱛᱟᱨᱟ ᱫᱚ ᱦᱤᱡᱩᱜ ᱠᱟᱱ ᱜᱮᱭᱟ ᱠᱚ ᱚᱱᱠᱟ ᱜᱮ ᱱᱟᱦᱟᱜ ᱛᱟᱵᱚᱱ᱾ ᱟᱨ ᱱᱚᱛᱮ ᱠᱷᱚᱱ ᱠᱤᱪᱷᱩ ᱧᱮᱞ ᱧᱟᱢᱚᱜ ᱠᱟᱱ ᱜᱮᱭᱟ ᱯᱟᱞᱮᱱ, ᱦᱟᱱᱛᱮ ᱯᱮ ᱧᱮᱞ ᱧᱟᱢ ᱫᱟᱲᱮᱭᱟᱜ ᱠᱟᱱ ᱜᱮᱭᱟ ᱰᱮᱢ ᱠᱚ᱾ ᱱᱚᱜᱼᱚ ᱱᱚᱝᱠᱟ ᱧᱮᱞᱚᱜ ᱠᱟᱱᱟ ᱱᱤᱭᱟᱹ ᱫᱷᱟᱣ ᱫᱚ᱾ ᱟᱨ ᱱᱚᱣᱟ ᱠᱚᱨᱮ ᱯᱩᱨᱟᱹ ᱜᱟᱹᱰᱤ ᱠᱚ ᱱᱟᱦᱟᱜ ᱢᱮᱱᱟᱜ ᱟᱠᱟᱫ, ᱫᱚᱠᱟᱱ ᱵᱟᱡᱟᱨ ᱠᱚ ᱱᱚᱜᱼᱚ ᱱᱚᱝᱠᱟ ᱠᱤᱪᱷᱩ ᱜᱟᱱ ᱢᱮᱱᱟᱜ ᱟᱠᱟᱫ᱾ ᱟᱨ ᱱᱚᱛᱮ ᱠᱚᱨᱮ ᱦᱚᱸ ᱱᱟᱦᱟᱜ ᱱᱚᱜᱼᱚ ᱱᱚᱝᱠᱟ ᱢᱮᱱᱟᱜ ᱟᱠᱟᱫ ᱜᱮᱭᱟ ᱫᱚᱠᱟᱱ ᱠᱚ᱾ ᱟᱨ ᱱᱚᱛᱮ ᱨᱮᱦᱚᱸ ᱟᱨ ᱫᱤᱥᱚᱢ ᱯᱮᱲᱟ ᱛᱟᱵᱚᱱ ᱦᱟᱸᱜ ᱱᱚᱜᱼᱚ ᱱᱚᱝᱠᱟ ᱠᱚ ᱵᱷᱤᱲ ᱧᱚᱜ ᱟᱠᱟᱱᱟ ᱱᱮᱥ᱾ ᱟᱨ ᱦᱟᱱᱛᱮ ᱚᱠᱟ ᱞᱮᱠᱟ ᱧᱮᱞᱚᱜ ᱠᱟᱱᱟ, ᱚᱱᱛᱮᱧ ᱧᱮᱞ ᱧᱚᱜ ᱦᱚᱪᱚ ᱯᱮᱭᱟ᱾ ᱱᱚᱰᱮ ᱱᱚᱜᱼᱚ ᱱᱚᱝᱠᱟ ᱞᱟᱛᱟᱨ ᱥᱮᱫ ᱠᱷᱚᱱ ᱱᱚᱜᱼᱚ ᱱᱚᱝᱠᱟ ᱧᱮᱞᱚᱜ ᱠᱟᱱᱟ ᱛᱟᱵᱚᱱ᱾ ᱟᱨ ᱱᱚᱜᱼᱚ ᱱᱚᱝᱠᱟ ᱱᱟᱦᱟᱜ ᱛᱟᱵᱚᱱ ᱫᱟᱜ ᱠᱚ ᱱᱚᱜᱼᱚ ᱱᱚᱝᱠᱟ ᱧᱮᱞᱚᱜ ᱠᱟᱱᱟ᱾ ᱟᱨ ᱦᱚᱭᱮᱜᱼᱟᱭ ᱱᱟᱥᱮ ᱱᱟᱥᱮ ᱟᱹᱰᱤ ᱪᱮᱦᱨᱟ ᱦᱤᱥᱤᱫ ᱦᱤᱥᱤᱫ ᱫᱷᱟᱨᱟ᱾ ᱟᱨ ᱫᱟᱜ ᱫᱚ ᱠᱤᱪᱷᱩ ᱠᱚᱢ ᱫᱷᱟᱨᱟ ᱜᱮ ᱵᱩᱡᱷᱟᱹᱜ ᱠᱟᱱᱟ᱾ ᱱᱮᱥ ᱯᱟᱞᱮ ᱩᱱᱟᱹᱜ ᱵᱟᱭ ᱯᱮᱨᱮᱡ ᱟᱠᱟᱱᱟ, ᱪᱮᱠᱟᱛᱮ ᱰᱷᱮᱨ ᱫᱷᱟᱨᱟ ᱜᱮ ᱯᱮᱨᱮᱡᱚᱜ ᱛᱟᱦᱮᱸᱫ᱾ ᱱᱚᱛᱮ ᱫᱟᱨᱮ ᱠᱚ ᱥᱮᱴᱮᱨ ᱧᱚᱜᱚᱜᱼᱟ ᱟᱨ ᱠᱟᱹᱴᱤᱡ᱾ ᱛᱚ ᱱᱤᱭᱟᱹ ᱫᱷᱟᱣ ᱫᱚ ᱩᱱᱟᱹᱜ ᱫᱟᱜ ᱱᱟᱦᱟᱜ ᱵᱟᱹᱱᱩᱜ ᱟᱠᱟᱫᱼᱟ᱾ ᱟᱨ ᱵᱷᱤᱲ ᱠᱚᱦᱚᱸ ᱩᱱᱟᱹᱜ ᱵᱷᱤᱲ ᱦᱚᱸ ᱱᱟᱦᱟᱜ ᱵᱟᱭ ᱵᱩᱡᱷᱟᱹᱜ ᱠᱟᱱᱟ᱾ ᱱᱟᱥᱮ ᱞᱮᱴ ᱢᱟᱵᱚ ᱞᱮᱴ ᱟᱠᱟᱱ ᱜᱮᱭᱟ᱾ ᱱᱚᱜᱼᱚᱭ ᱱᱟᱦᱟᱜ 3 ᱥᱟᱰᱮ ᱜᱚᱫᱚᱜ ᱠᱟᱱᱟ ᱟᱵᱚ ᱦᱮᱡ ᱥᱮᱴᱮᱨ ᱛᱮᱜᱮ᱾ ᱪᱮᱠᱟᱛᱮ ᱱᱚᱰᱮ ᱠᱷᱚᱱ ᱧᱮᱞ ᱠᱟᱛᱮ ᱛᱟᱨᱟ ᱫᱚ ᱵᱟᱜᱵᱚᱲ ᱥᱮᱱ ᱦᱚᱸᱠᱚ ᱪᱟᱞᱟᱜᱼᱟ, ᱱᱚᱣᱟ ᱰᱮᱢ ᱧᱮᱞ ᱪᱟᱵᱟ ᱵᱟᱲᱟ ᱠᱟᱛᱮ᱾ ᱛᱚ ᱱᱚᱜᱼᱚ ᱱᱚᱝᱠᱟ ᱱᱟᱦᱟᱜ ᱛᱟᱵᱚᱱ ᱱᱚᱰᱮ ᱥᱤᱞᱯᱤᱧ ᱢᱮᱱᱟᱜ ᱟᱠᱟᱫ, ᱱᱚᱜᱼᱚ ᱱᱚᱰᱮ ᱥᱤᱞᱯᱤᱧ ᱯᱮ ᱧᱮᱞ ᱧᱟᱢᱮᱫ ᱜᱮᱭᱟ᱾ ᱟᱨ ᱫᱟᱜ ᱱᱟᱦᱟᱜ ᱛᱟᱵᱚᱱ ᱱᱚᱰᱮ ᱜᱮᱠᱚ ᱟᱲᱟᱜᱮᱜᱼᱟ ᱛᱟᱵᱚᱱ᱾ ᱟᱫᱚ ᱱᱮᱥ ᱫᱚ ᱱᱟᱦᱟᱜ ᱵᱟᱠᱚ ᱟᱲᱟᱜ ᱟᱠᱟᱫ, ᱪᱤᱠᱟᱹᱛᱮ ᱫᱟᱜ ᱦᱚᱸ ᱠᱚᱢ ᱫᱷᱟᱨᱟ ᱜᱮᱭᱟ᱾ ᱟᱨ ᱱᱚᱜᱼᱚ ᱱᱚᱝᱠᱟ ᱛᱟᱵᱚᱱ ᱱᱚᱛᱮ ᱠᱷᱚᱱ ᱧᱮᱞᱚᱜ ᱠᱟᱱᱟ᱾ ᱟᱨ ᱱᱚᱛᱮ ᱯᱟᱦᱴᱟ ᱨᱮ ᱱᱟᱦᱟᱜ ᱯᱮ ᱧᱮᱞ ᱧᱟᱢ ᱫᱟᱲᱮᱭᱟᱜ ᱠᱟᱱᱟ ᱛᱟᱵᱚᱱ ᱩᱠᱟᱹᱢ ᱵᱩᱨᱩ ᱢᱮᱱᱟᱜ ᱟᱠᱟᱫᱼᱟ᱾ ᱟᱨ ᱱᱚᱛᱮ ᱯᱟᱦᱴᱟ ᱱᱟᱦᱟᱜ ᱪᱮᱫ ᱵᱩᱨᱩ ᱠᱟᱱᱟ, ᱚᱱᱟ ᱱᱟᱦᱟᱜ ᱵᱟᱹᱞᱤᱧ ᱵᱟᱲᱟᱭ ᱟᱠᱟᱫᱼᱟ᱾ ᱛᱚ ᱱᱚᱜᱼᱚ ᱱᱚᱝᱠᱟ ᱯᱮ ᱧᱮᱞ ᱧᱟᱢ ᱫᱟᱲᱮᱭᱟᱠᱚ ᱠᱟᱱᱟ, ᱞᱟᱛᱟᱨ ᱠᱚᱨᱮ ᱯᱩᱨᱟᱹ ᱛᱟᱵᱚᱱ ᱦᱟᱸᱜ ᱠᱚ ᱟᱬᱜᱚ ᱟᱠᱟᱱᱟ ᱟᱨ ᱠᱚ ᱧᱮᱞᱮᱫᱼᱟ ᱛᱟᱵᱚᱱ ᱫᱤᱥᱚᱢ ᱦᱚᱲ ᱠᱚ᱾ ᱟᱨ ᱱᱟᱛᱮ ᱠᱚᱨᱮ ᱠᱷᱚᱱ ᱯᱩᱨᱟᱹ ᱚᱱᱠᱟ ᱜᱮ ᱱᱟᱦᱟᱜ ᱟᱬᱜᱚ ᱟᱠᱟ ᱜᱮ ᱢᱮᱱᱟᱜ ᱟᱠᱟᱫ ᱠᱚᱣᱟ ᱧᱮᱧᱮᱞ ᱞᱟᱹᱜᱤᱫ ᱛᱮ᱾ ᱟᱨ ᱱᱚᱜᱼᱚ ᱱᱚᱝᱠᱟ ᱯᱩᱨᱟᱹ ᱦᱮᱡ ᱟᱠᱟ ᱜᱮ ᱢᱮᱱᱟᱜ ᱠᱚᱣᱟ, ᱫᱤᱥᱚᱢ ᱯᱮᱲᱟ ᱠᱚ ᱦᱤᱡᱩᱜ ᱠᱟᱱᱟ ᱠᱚ᱾ ᱪᱤᱠᱟᱹᱛᱮ ᱱᱚᱰᱮ ᱱᱟᱦᱟᱜ ᱵᱟᱨ ᱯᱟᱥᱴᱟ ᱛᱮ ᱦᱚᱨ ᱢᱮᱱᱟᱜ ᱟᱠᱟᱫ ᱛᱟᱵᱚᱱ, ᱦᱟᱱᱛᱮ ᱠᱷᱚᱱ ᱦᱚᱸ ᱱᱚᱛᱮ ᱠᱷᱚᱱ ᱦᱚᱸ᱾ ᱟᱨ ᱛᱟᱨᱟ ᱠᱚᱫᱚ ᱱᱟᱦᱟᱜ ᱚᱱᱠᱟ ᱫᱚ ᱨᱩᱣᱟᱹᱲ ᱠᱟᱱᱟ ᱠᱚ, ᱨᱩᱣᱟᱹᱲ ᱠᱚᱫᱚ ᱠᱚ ᱨᱩᱣᱟᱹᱲ ᱠᱟᱱᱟ ᱟᱨ ᱦᱤᱡᱩᱜ ᱠᱚᱫᱚ ᱠᱚ ᱦᱤᱡᱩᱜ ᱠᱟᱱ ᱜᱮᱭᱟ᱾ ᱛᱚ ᱱᱚᱜᱼᱚ ᱱᱚᱝᱠᱟ ᱱᱟᱦᱟᱜ ᱛᱟᱵᱚᱱ ᱛᱟᱲᱟᱢ ᱛᱟᱲᱟᱢ ᱛᱮ ᱦᱟᱱᱟ ᱯᱟᱥᱴᱟ ᱠᱷᱚᱱ ᱱᱚᱣᱟ ᱯᱟᱥᱴᱟ ᱢᱩᱪᱟᱹᱫ ᱵᱚ ᱦᱮᱡ ᱮᱱᱟ᱾ ᱟᱨ ᱞᱟᱛᱟᱨ ᱯᱟᱥᱴᱟ ᱱᱟᱦᱟᱜ ᱛᱟᱵᱚᱱ ᱱᱚᱛᱮ ᱨᱮ ᱜᱟᱨᱰᱮᱱ ᱢᱮᱱᱟᱜ ᱟᱠᱟᱫ, ᱛᱚ ᱚᱱᱛᱮ ᱱᱟᱦᱟᱜ ᱵᱚ ᱪᱟᱞᱟᱜᱼᱟ᱾ ᱛᱚ ᱱᱤᱛᱚᱜ ᱱᱟᱦᱟᱜ ᱵᱳᱴᱤᱝ ᱚᱠᱟ ᱥᱮᱫ ᱨᱮ ᱦᱩᱭᱩᱜ ᱠᱟᱱᱟ ᱚᱱᱛᱮ ᱵᱚ ᱧᱮᱞ ᱟᱹᱜᱩ ᱧᱚᱜᱟ᱾ ᱛᱚ ᱛᱮᱦᱮᱧ ᱫᱚ ᱱᱟᱦᱟᱜ ᱠᱚ ᱫᱮᱡ ᱦᱚᱪᱚᱣᱟᱜᱼᱟ ᱪᱚ ᱵᱟᱠᱚ ᱫᱮᱡ ᱦᱚᱪᱚᱣᱟᱜᱼᱟ ᱚᱱᱟ ᱱᱟᱦᱟᱜ ᱵᱟᱵᱚ ᱵᱟᱲᱟᱭᱟ᱾ ᱛᱚ ᱚᱱᱛᱮ ᱦᱚᱸ ᱥᱮᱱ ᱠᱟᱛᱮ ᱵᱚ ᱧᱮᱞ ᱵᱤᱰᱟᱹᱣ ᱞᱮᱜᱮ ᱪᱮᱫ ᱞᱮᱠᱟ ᱪᱮᱫ ᱠᱚ ᱢᱮᱱᱟᱜ ᱟᱠᱟᱫᱼᱟ᱾ ᱛᱚ ᱱᱚᱜᱼᱚᱭ ᱱᱟᱦᱟᱜ ᱵᱚ ᱥᱮᱴᱮᱨ ᱩᱛᱟᱹᱨ ᱠᱟᱱᱟ ᱵᱳᱴᱤᱝ ᱥᱟᱭᱤᱰ, ᱟᱨ ᱱᱚᱰᱮ ᱜᱮ ᱱᱟᱦᱟᱜ ᱛᱟᱵᱚᱱ ᱱᱚᱜᱼᱚᱭ ᱱᱚᱰᱮ ᱵᱳᱨᱰ ᱯᱮ ᱧᱮᱞ ᱧᱟᱢ ᱫᱟᱲᱮᱭᱟᱜ ᱠᱟᱱ ᱜᱮᱭᱟ, ᱪᱮᱫ ᱞᱮᱠᱟ ᱱᱤᱭᱚᱢ ᱵᱚᱲᱤ ᱠᱚ ᱱᱟᱦᱟᱜ ᱢᱮᱱᱟᱜᱼᱟ ᱚᱱᱟ ᱠᱚ ᱚᱞ ᱟᱠᱟᱱᱟ ᱛᱟᱵᱚᱱ᱾ ᱟᱨ ᱱᱚᱰᱮ ᱱᱟᱦᱟᱜ ᱮᱱᱴᱨᱤ ᱜᱮᱴ ᱱᱟᱦᱟᱜ ᱢᱮᱱᱟᱜᱼᱟ ᱛᱟᱵᱚᱱ ᱚᱱᱟ ᱤᱠᱳ ᱴᱩᱨᱤᱡᱚᱢ ᱠᱚᱢᱯᱞᱮᱠᱥ᱾ ᱥᱩᱞᱟᱹᱭ ᱯᱟᱴ ᱠᱚ ᱱᱚᱝᱠᱟ ᱡᱟᱦᱟᱱᱟᱜ᱾ ᱛᱚ ᱪᱮᱫ ᱞᱮᱠᱟ ᱱᱟᱦᱟᱜ ᱵᱷᱤᱛᱤᱨ ᱥᱮᱫ ᱠᱚ ᱢᱮᱱᱟᱜ ᱟᱠᱟᱫᱼᱟ, ᱵᱚᱞᱚ ᱠᱟᱛᱮ ᱜᱮ ᱱᱟᱦᱟᱜ ᱵᱚᱱ ᱧᱮᱞᱟ᱾ ᱛᱚ ᱫᱮᱞᱟ ᱵᱚᱱ ᱵᱷᱤᱰᱤᱭᱳ ᱨᱮ ᱡᱚᱲᱟᱣ ᱛᱟᱦᱮᱱ ᱯᱮ ᱟᱨ ᱵᱷᱤᱛᱤᱨ ᱥᱮᱫ ᱵᱚ ᱵᱚᱞᱚ ᱤᱫᱤ ᱞᱮᱱ ᱜᱮ᱾ ᱟᱨ ᱱᱚᱰᱮ ᱱᱟᱦᱟᱜ ᱛᱟᱵᱚᱱ ᱮᱱᱴᱨᱤ ᱞᱟᱹᱜᱤᱫ ᱛᱮᱫᱚ 10 ᱴᱟᱠᱟ ᱠᱚ ᱦᱟᱛᱟᱣᱮᱜᱼᱟ ᱟᱨ ᱵᱳᱴᱤᱝ ᱠᱷᱟᱱ ᱫᱚ 100 ᱴᱟᱠᱟ᱾ ᱟᱨ ᱜᱤᱫᱽᱨᱟᱹ ᱠᱚᱫᱚ ᱱᱟᱦᱟᱜ ᱛᱟᱵᱚᱱ 5 ᱵᱚᱨᱥᱚ ᱠᱷᱚᱱ ᱦᱩᱰᱤᱧ ᱠᱚᱫᱚ ᱵᱟᱠᱚ ᱮᱞᱟᱣ ᱠᱚᱣᱟ, 5 ᱵᱚᱨᱥᱚ ᱠᱷᱚᱱ ᱪᱮᱛᱟᱱ ᱠᱚᱜᱮ ᱱᱟᱦᱟᱜ᱾ ᱚᱸᱰᱮ ᱡᱟᱦᱟᱸ ᱱᱟᱦᱟᱜ ᱚᱞ ᱟᱠᱟᱫ ᱠᱚ ᱛᱟᱵᱚᱱ ᱱᱟᱦᱟᱜ ᱱᱤᱭᱚᱢ ᱠᱚ ᱱᱟᱦᱟᱜ᱾ ᱛᱚ ᱫᱮᱞᱟ ᱵᱚᱱ ᱵᱷᱤᱛᱤᱨ ᱥᱮᱫ ᱵᱚ ᱵᱚᱞᱚ ᱤᱫᱤᱱᱟ᱾ ᱛᱚ ᱱᱚᱜᱼᱚ ᱱᱚᱝᱠᱟ ᱱᱟᱦᱟᱜ ᱵᱚ ᱵᱚᱞᱚ ᱦᱮᱡ ᱩᱛᱟᱹᱨ ᱮᱱᱟ᱾ ᱟᱨ ᱱᱚᱛᱮ ᱢᱟ ᱯᱩᱨᱟᱹ ᱵᱩᱨᱩ ᱜᱟᱡᱟᱲ ᱜᱮ, ᱟᱨ ᱱᱚᱰᱮ ᱜᱮ ᱱᱟᱦᱟᱜ ᱟᱛᱨᱟ ᱠᱚ ᱡᱟᱦᱟᱱᱟᱜ ᱴᱟᱭᱤᱞᱥ ᱠᱚ ᱞᱟᱜᱟᱣ ᱠᱟᱜᱼᱟ, ᱴᱟᱭᱤᱞᱥ ᱤᱴᱟᱹ᱾ ᱟᱨ ᱱᱚᱜᱼᱚ ᱱᱚᱰᱮ ᱦᱚᱸ ᱵᱳᱨᱰ ᱱᱟᱦᱟᱜ ᱢᱮᱱᱟᱜ ᱟᱠᱟᱫ ᱛᱟᱵᱚᱱ, ᱧᱮᱞ ᱧᱟᱢ ᱫᱟᱲᱮᱭᱟᱜ ᱠᱟᱱ ᱜᱮᱭᱟ ᱵᱚᱱ ᱪᱮᱫ ᱞᱮᱠᱟ ᱪᱮᱫ ᱠᱚ ᱢᱮᱱᱟᱜ ᱟᱠᱟᱫ, ᱚᱱᱟ ᱠᱚᱨᱮᱱᱟᱜ ᱢᱮᱱᱟᱜ ᱟᱠᱟᱫ᱾ ᱛᱚ ᱦᱤᱡᱩᱜ ᱠᱷᱟᱱ ᱯᱮ ᱧᱮᱞ ᱯᱮ ᱱᱟᱦᱟᱜ ᱛᱟᱵᱚᱱ᱾ ᱛᱚ ᱫᱟᱨᱮ ᱜᱟᱡᱟᱲ ᱜᱮᱭᱟ, ᱦᱟᱱᱛᱮ ᱱᱟᱛᱮ ᱦᱚᱲ ᱠᱚ ᱱᱟᱦᱟᱜ ᱩᱱᱟᱹᱜ ᱵᱟᱹᱱᱩᱜ ᱫᱷᱟᱨᱟ ᱠᱚᱣᱟ᱾ ᱡᱟᱦᱟᱸᱭ ᱠᱚ ᱫᱮᱡᱚᱜ ᱞᱮᱠᱟᱱ ᱟᱨ ᱵᱟᱝ ᱧᱮᱧᱮᱞ ᱞᱮᱠᱟ ᱠᱚ ᱦᱤᱡᱩᱜ ᱠᱟᱱᱟ, ᱩᱱᱠᱩ ᱫᱚ ᱱᱟᱦᱟᱜ ᱠᱚ ᱪᱟᱞᱟᱣ ᱟᱠᱟᱱᱟ ᱦᱟᱱᱛᱮ ᱧᱮᱧᱮᱞ ᱥᱮᱱ᱾ ᱛᱚ ᱫᱮᱞᱟ ᱵᱚᱱ ᱟᱵᱚ ᱦᱚᱸ ᱚᱸᱰᱮ ᱵᱚ ᱥᱮᱱ ᱤᱫᱤᱜᱼᱟ ᱟᱨ ᱪᱮᱫ ᱞᱮᱠᱟ ᱱᱟᱦᱟᱜ ᱚᱸᱰᱮᱱᱟᱜ, ᱚᱸᱰᱮ ᱠᱷᱚᱱ ᱚᱠᱟ ᱞᱮᱠᱟ ᱧᱮᱞᱚᱜ ᱠᱟᱱᱟ ᱱᱟᱦᱟᱜ ᱰᱮᱢ ᱫᱟᱜ ᱠᱚ ᱧᱮᱞᱟᱵᱚᱱ᱾ ᱟᱨ ᱵᱳᱴᱤᱝ ᱫᱚ ᱱᱟᱦᱟᱜ ᱵᱚ ᱵᱳᱴᱤᱝᱟ ᱪᱮ ᱵᱟᱝᱟ? ᱛᱚ ᱱᱤᱛᱚᱜ ᱱᱟᱦᱟᱜ ᱵᱚ ᱦᱮᱡ ᱥᱮᱴᱮᱨ ᱟᱠᱟᱱᱟ ᱛᱟᱵᱚᱱ᱾ ᱱᱚᱰᱮ ᱢᱤᱫᱴᱤᱡ ᱚᱲᱟᱜ ᱢᱮᱱᱟᱜ ᱟᱠᱟᱫ, ᱡᱟᱦᱟᱸ ᱱᱟᱦᱟᱜ ᱱᱚᱰᱮ ᱡᱟᱦᱟᱸᱭ ᱠᱚᱠᱚ ᱠᱟᱹᱢᱤ ᱠᱟᱱᱟ ᱩᱱᱠᱩ ᱠᱚ ᱛᱟᱦᱮᱱ ᱠᱟᱱᱟ᱾ ᱟᱨ ᱱᱚᱰᱮ ᱦᱚᱨ ᱠᱚ ᱫᱮᱠᱷᱟᱣ ᱟᱠᱟᱫ, ᱱᱚᱛᱮ ᱪᱟᱞᱟᱜ ᱯᱮ ᱢᱮᱱᱛᱮ ᱵᱳᱴᱤᱝ ᱥᱟᱭᱤᱰ ᱱᱟᱦᱟᱜ᱾ ᱛᱚ ᱱᱚᱜᱼᱚ ᱱᱚᱝᱠᱟ ᱱᱚᱣᱟ ᱠᱚᱨᱮ ᱫᱚ ᱯᱩᱨᱟᱹ ᱴᱟᱭᱤᱞᱥ ᱵᱤᱪᱷᱟᱹᱣ ᱠᱟᱱᱟ, ᱨᱮᱰᱤ ᱢᱮᱱᱟᱜᱼᱟ, ᱟᱹᱰᱤ ᱱᱟᱯᱟᱭ᱾ ᱛᱚ ᱱᱚᱜᱼᱚᱭ ᱱᱟᱦᱟᱜ ᱵᱚ ᱥᱮᱴᱮᱨ ᱦᱩᱭ ᱤᱫᱤᱭᱮᱱᱟ ᱵᱳᱴᱤᱝ ᱥᱟᱭᱤᱰ ᱱᱟᱦᱟᱜ᱾ ᱟᱨ ᱱᱚᱰᱮ ᱠᱷᱚᱱ ᱜᱮ ᱱᱟᱦᱟᱜ ᱵᱳᱴᱤᱝ ᱮᱫᱼᱟ ᱠᱚ᱾ ᱟᱨ ᱱᱚᱜᱼᱚ ᱱᱚᱝᱠᱟ ᱱᱟᱦᱟᱜ ᱢᱮᱱᱟᱜ ᱛᱟᱵᱚᱱ, ᱵᱳᱴ ᱱᱟᱦᱟᱜ ᱛᱟᱵᱚᱱ ᱵᱟᱨᱭᱟ ᱢᱮᱱᱟᱜ ᱟᱠᱟᱫᱼᱟ, ᱧᱮᱞ ᱧᱟᱢᱮᱫ ᱜᱮᱭᱟ ᱯᱮ ᱥᱟᱢᱱᱟ ᱨᱮ᱾ ᱢᱤᱫᱴᱤᱡ ᱫᱚ ᱱᱚᱛᱮ ᱠᱚ ᱥᱟᱢᱟᱝ ᱠᱟᱜᱼᱟ, ᱢᱤᱫᱴᱤᱡ ᱫᱚ ᱱᱟᱦᱟᱜ ᱠᱚ ᱫᱮᱡᱚᱜ ᱠᱟᱱᱟ ᱦᱚᱲ ᱠᱚ, ᱧᱮᱞ ᱧᱟᱢ ᱫᱟᱲᱮᱭᱟᱜ ᱠᱟᱱ ᱜᱮᱭᱟ ᱯᱮ ᱛᱟᱵᱚᱱ᱾ ᱛᱚ ᱫᱮᱞᱟ ᱚᱱᱛᱮ ᱵᱚ ᱧᱮᱞ ᱧᱚᱜ ᱞᱮᱜᱮ ᱪᱮᱫ ᱞᱮᱠᱟ ᱱᱚᱰᱮ ᱠᱷᱚᱱ ᱧᱮᱞᱚᱜ ᱠᱟᱱᱟ ᱟᱨ ᱪᱮᱫ ᱞᱮᱠᱟ ᱠᱚ ᱫᱩᱲᱩᱵ ᱠᱟᱱᱟ, ᱪᱮᱫ ᱞᱮᱠᱟ ᱠᱚ ᱫᱮᱡᱚᱜ ᱠᱟᱱᱟ᱾ ᱦᱳᱭ, ᱢᱟᱱᱮ ᱪᱟᱨ ᱡᱚᱱ, ᱱᱚᱝᱠᱟ ᱛᱟᱵᱚᱱ ᱵᱳᱴᱤᱝ, ᱱᱚᱜᱼᱚ ᱱᱚᱝᱠᱟ ᱵᱳᱴ ᱢᱮᱱᱟᱜ ᱟᱠᱟᱫᱼᱟ, ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚ ᱱᱚᱝᱠᱟ᱾ ᱱᱚᱝᱠᱟ ᱠᱚ ᱫᱮᱡ ᱟᱠᱟᱱᱟ ᱠᱤᱪᱷᱩ ᱜᱟᱱ ᱦᱚᱲ ᱧᱮᱞ ᱧᱚᱜ ᱠᱟᱛᱮ᱾ ᱛᱚ ᱰᱷᱮᱨ ᱥᱟᱸᱜᱮ ᱫᱚ ᱱᱟᱦᱟᱜ ᱵᱟᱠᱚ ᱥᱟᱵᱟ ᱱᱚᱰᱮ, ᱯᱟᱞᱮᱱ ᱚᱛᱤ ᱵᱮᱥᱤ ᱨᱮ 20 ᱡᱚᱱ ᱜᱟᱱ ᱯᱟᱠᱷᱟ ᱯᱟᱹᱠᱷᱤ ᱠᱚ ᱥᱟᱵ ᱠᱟᱱᱟ᱾ ᱟᱨ ᱱᱚᱛᱮ ᱨᱮ ᱢᱤᱫᱴᱤᱡ ᱢᱮᱱᱟᱜ ᱟᱠᱟᱫᱼᱟ, ᱟᱨ ᱢᱤᱫᱴᱤᱡ ᱱᱚᱜᱼᱚᱭ ᱢᱤᱫᱴᱤᱡ᱾ ᱛᱚ ᱱᱚᱰᱮ ᱥᱤᱴ ᱢᱮᱱᱟᱜ ᱟᱠᱟᱫᱼᱟ, ᱱᱚᱰᱮ ᱦᱚᱸ ᱛᱤᱱᱟᱹᱜ? ᱟᱴᱴᱤ ᱢᱮᱱᱟᱜ ᱟᱠᱟᱫᱼᱟ᱾ ᱟᱴ ᱡᱚᱱ, ᱟᱴ ᱡᱚᱱ ᱜᱟᱱ ᱠᱟᱛᱮ ᱠᱚ ᱥᱟᱵᱟ᱾ ᱦᱟᱱᱟ ᱨᱮᱦᱚᱸ ᱤᱱᱟᱹᱜ ᱜᱟᱱ ᱫᱷᱟᱨᱟ ᱜᱮ, ᱡᱟᱹᱥᱛᱤᱧ ᱢᱮᱱ ᱜᱚᱫ ᱠᱮᱫ᱾ ᱧᱮᱞ ᱛᱮᱜᱮ ᱩᱱᱟᱹᱜ ᱠᱚ ᱧᱮᱞᱚᱜ ᱠᱟᱱᱟ᱾ ᱟᱨᱦᱚᱸ ᱚᱱᱠᱟ ᱢᱤᱫ ᱵᱟᱨ ᱫᱚᱠᱚ ᱦᱤᱡᱩᱜ ᱠᱟᱱ ᱜᱮᱭᱟ᱾ ᱛᱚ ᱱᱚᱜᱼᱚᱭ ᱱᱟᱦᱟᱜ ᱛᱟᱵᱚᱱ ᱥᱴᱟᱨᱴ ᱞᱟᱹᱜᱤᱫ ᱠᱚ, ᱟᱹᱣᱨᱤ ᱠᱚ ᱥᱴᱟᱨᱴᱟ, ᱡᱟᱦᱟᱸ ᱥᱴᱟᱨᱴ ᱠᱮᱫᱼᱟ ᱠᱚ᱾ ᱱᱤᱛᱚᱜ ᱵᱟᱹᱭ ᱵᱟᱹᱭ ᱛᱮ ᱱᱟᱦᱟᱜ ᱮᱦᱚᱵ ᱮᱱᱟ᱾ ᱵᱳᱴᱤᱝ ᱫᱮᱡ ᱜᱚᱫ ᱮᱱᱟ ᱠᱚ ᱱᱟᱦᱟᱜ ᱛᱟᱵᱚᱱ᱾ ᱛᱚ ᱟᱹᱰᱤ ᱱᱟᱯᱟᱭ ᱜᱮ ᱱᱟᱦᱟᱜ ᱛᱟᱵᱚᱱ ᱞᱟᱜᱟᱢ ᱞᱟᱜᱟᱢ ᱫᱟᱜ ᱨᱮ ᱪᱟᱞᱟᱣ ᱮᱱᱟ᱾ ᱴᱷᱤᱠ ᱜᱮᱭᱟ, ᱟᱨ ᱦᱟᱸᱜ ᱚᱱᱠᱟ ᱜᱮ ᱱᱚᱛᱮ ᱨᱮ ᱛᱟᱺᱜᱤ ᱛᱟᱲᱟᱜ ᱨᱮ ᱢᱮᱱᱟᱜ ᱠᱟᱜ ᱠᱚᱣᱟ, ᱟᱨᱦᱚᱸ ᱠᱚ ᱫᱮᱡᱚᱜᱼᱟ ᱱᱟᱦᱟᱜ᱾ ᱛᱚ ᱱᱚᱣᱟ ᱫᱚ ᱱᱟᱦᱟᱜ ᱛᱟᱵᱚᱱ ᱵᱟᱠᱚ ᱞᱟᱜᱟᱭᱮᱜᱼᱟ᱾ ᱟᱫᱚ ᱪᱮᱫ ᱪᱚ ᱯᱨᱚᱵᱞᱮᱢ ᱢᱮᱱᱟᱜ ᱟᱠᱟᱫᱼᱟ ᱯᱟᱞᱮᱱᱚᱜ᱾ ᱛᱚ ᱵᱳᱴᱤᱝ ᱥᱟᱭᱤᱰ ᱠᱷᱚᱱ ᱫᱚ ᱱᱟᱦᱟᱜ ᱵᱚ ᱨᱩᱣᱟᱹᱲ ᱦᱮᱡ ᱮᱱᱟ, ᱟᱨ ᱱᱤᱛᱚᱜ ᱵᱚ ᱨᱩᱣᱟᱹᱲ ᱠᱟᱱᱟ ᱦᱟᱱᱟ ᱯᱟᱨᱠ ᱥᱮᱫ ᱜᱮ ᱱᱟᱦᱟᱜ ᱵᱚ ᱪᱟᱞᱟᱜᱼᱟ᱾ ᱟᱨ ᱱᱚᱣᱟ ᱠᱚᱨᱮ ᱫᱩᱲᱩᱵ ᱡᱟᱭᱜᱟ ᱠᱚ ᱵᱮᱱᱟᱣ ᱟᱠᱟᱫ ᱛᱟᱞᱟ ᱵᱩᱨᱩ ᱠᱚᱨᱮ, ᱚᱱᱠᱟ ᱜᱮ ᱜᱚᱴᱟ᱾ ᱱᱚᱰᱮ ᱦᱚᱸ ᱚᱱᱠᱟ ᱫᱚ ᱯᱟᱨᱠ ᱞᱮᱠᱟ ᱠᱚ ᱵᱮᱱᱟᱣ ᱟᱠᱟᱫ ᱱᱟᱦᱟᱜ ᱛᱟᱵᱚᱱ᱾ ᱛᱚ ᱫᱟᱨᱮ ᱠᱚᱦᱚᱸ ᱜᱟᱡᱟᱲ ᱟᱠᱟᱱ ᱤᱫᱤ ᱛᱮ ᱱᱟᱦᱟᱜ ᱚᱱᱠᱟ ᱵᱟᱭ ᱧᱮᱞ ᱴᱷᱤᱠᱚᱜ ᱠᱟᱱᱟ᱾ ᱛᱚ ᱱᱚᱰᱮ ᱦᱚᱸ ᱚᱱᱠᱟ ᱫᱚ ᱫᱟᱬᱟ ᱡᱚᱝ ᱡᱟᱦᱟᱸᱭ ᱠᱚ ᱴᱟᱭᱤᱢ ᱯᱟᱥ ᱞᱟᱹᱜᱤᱫ ᱦᱤᱡᱩᱜ ᱥᱟᱱᱟ ᱠᱚ, ᱩᱱᱠᱩ ᱞᱟᱹᱜᱤᱫ ᱠᱚᱦᱚᱸ ᱢᱮᱱᱟᱜ ᱟᱠᱟᱫᱼᱟ᱾ ᱛᱚ ᱫᱮᱞᱟ ᱵᱚᱱ ᱦᱟᱸᱰᱮ ᱯᱟᱨᱠ ᱨᱮᱵᱚ ᱥᱮᱱ ᱞᱮᱱ ᱜᱮ᱾ ᱛᱚ ᱱᱚᱜᱼᱚ ᱱᱚᱝᱠᱟ ᱛᱟᱵᱚᱱ ᱫᱟᱜ ᱠᱚ ᱟᱲᱟᱜ ᱟᱠᱟᱫ ᱯᱮ ᱧᱮᱞ ᱧᱟᱢ ᱫᱟᱲᱮᱭᱟᱜ ᱠᱟᱱᱟ, ᱠᱮᱱᱟᱞ ᱫᱟᱜ ᱱᱟᱦᱟᱜ᱾ ᱟᱨ ᱱᱚᱰᱮ ᱫᱟᱜ ᱯᱩᱨᱟᱹ ᱟᱹᱪᱩᱨᱚᱜ ᱠᱟᱱᱟ, ᱱᱚᱰᱮ ᱜᱮ ᱟᱹᱪᱩᱨ ᱨᱩᱣᱟᱹᱲᱚᱜ ᱠᱟᱱᱟ ᱱᱚᱜᱼᱚ ᱱᱚᱝᱠᱟ᱾ ᱟᱨ ᱱᱚᱣᱟ ᱫᱟᱜ ᱧᱮᱧᱮᱞ ᱞᱟᱹᱜᱤᱫ ᱛᱟᱵᱚᱱ ᱱᱚᱜᱼᱚ ᱱᱚᱝᱠᱟ ᱱᱚᱣᱟ ᱠᱚᱨᱮ ᱦᱚᱲ ᱠᱚ ᱢᱮᱱᱟᱜ ᱧᱚᱜ ᱠᱚᱣᱟ ᱠᱚᱢ ᱥᱚᱢ᱾ ᱛᱚ ᱫᱤᱥᱚᱢ ᱯᱮᱲᱟ ᱠᱚ ᱱᱚᱜᱼᱚ ᱱᱚᱝᱠᱟ ᱛᱟᱵᱚᱱ ᱧᱮᱧᱮᱞ ᱠᱚ ᱦᱮᱡ ᱟᱠᱟᱱᱟ᱾ ᱱᱚᱜᱼᱚ ᱱᱚᱝᱠᱟ ᱯᱮ ᱧᱮᱞ ᱧᱟᱢ ᱫᱟᱲᱮᱭᱟᱠᱚ ᱠᱟᱱᱟ ᱟᱹᱰᱤ ᱥᱟᱸᱜᱮ᱾ ᱟᱨ ᱦᱟᱱᱛᱮ ᱠᱷᱚᱱ ᱦᱚᱸ ᱛᱟᱭᱚᱢ ᱯᱟᱦᱴᱟ ᱥᱮᱫ ᱠᱷᱚᱱ ᱦᱚᱸ ᱚᱱᱠᱟ ᱜᱮᱠᱚ ᱦᱤᱡᱩᱜ ᱠᱟᱱᱟ ᱛᱟᱵᱚᱱ᱾ ᱯᱩᱨᱟᱹ ᱦᱤᱡᱩᱜ ᱥᱮᱱᱚᱜ ᱢᱮᱱᱟᱜ ᱟᱠᱟᱫ ᱠᱚᱣᱟ, ᱢᱟᱱᱮ ᱯᱩᱨᱟᱹ ᱫᱟᱬᱟᱱ ᱠᱟᱱᱟ ᱠᱚ, ᱠᱷᱟᱹᱞᱤ ᱦᱮᱡ ᱥᱩᱢᱩᱝ ᱫᱚ ᱵᱟᱝ, ᱱᱚᱰᱮ ᱠᱚ ᱫᱟᱬᱟᱱ ᱠᱟᱱᱟ᱾ ᱟᱨ ᱪᱮᱛᱟᱱ ᱯᱟᱦᱴᱟ ᱛᱮ ᱱᱚᱜᱼᱚ ᱱᱚᱝᱠᱟ ᱠᱚ ᱧᱮᱞᱚᱜ ᱠᱟᱱᱟ, ᱪᱮᱛᱟᱱ ᱯᱟᱦᱴᱟ ᱨᱮᱦᱚᱸ ᱢᱮᱱᱟᱜ ᱟᱠᱟᱫ ᱠᱚᱣᱟ, ᱥᱮᱞᱯᱷᱤᱜ ᱠᱟᱱᱟ ᱠᱚ ᱛᱟᱨᱟ ᱠᱚ᱾ ᱟᱨ ᱱᱚᱛᱮ ᱯᱟᱦᱴᱟ ᱨᱮᱦᱚᱸ ᱱᱚᱜᱼᱚ ᱱᱚᱝᱠᱟ ᱱᱚᱛᱮ ᱠᱷᱚᱱ ᱠᱚ ᱧᱮᱞᱚᱜ ᱠᱟᱱᱟ᱾ ᱟᱨ ᱯᱟᱨᱠ ᱨᱮᱦᱚᱸ ᱛᱟᱵᱚᱱ ᱱᱚᱜᱼᱚ ᱱᱚᱝᱠᱟ ᱱᱟᱦᱟᱜ ᱠᱚ ᱫᱟᱬᱟᱱ ᱠᱟᱱᱟ᱾ ᱱᱤᱭᱟᱹ ᱫᱷᱟᱣ ᱛᱟᱵᱚᱱ ᱱᱚᱣᱟ ᱠᱚ ᱡᱚᱛᱚ ᱱᱟᱣᱟ ᱱᱟᱣᱟ ᱜᱮ ᱵᱩᱡᱷᱟᱹᱜ ᱠᱟᱱᱟ, ᱟᱹᱰᱤ ᱪᱮᱦᱨᱟ ᱵᱮᱱᱟᱣ ᱨᱩ ᱟᱠᱟᱫ ᱠᱚ᱾ ᱯᱩᱨᱟᱹ ᱱᱟᱦᱟᱜ ᱠᱟᱹᱢᱤ ᱪᱟᱹᱞᱩ ᱟᱠᱟᱱ ᱜᱮᱭᱟ ᱯᱟᱞᱮᱱ, ᱪᱤᱠᱟᱹᱛᱮ ᱠᱚᱢᱯᱞᱤᱴ ᱩᱱᱟᱹᱜ ᱵᱟᱝ ᱧᱮᱞᱚᱜ ᱠᱟᱱᱟ ᱠᱚᱢᱯᱞᱤᱴ ᱟᱠᱟᱱ ᱞᱮᱠᱟ᱾ ᱱᱚᱣᱟ ᱠᱚᱨᱮ ᱚᱱᱟ ᱜᱷᱟᱥ ᱠᱚ ᱵᱟᱭ ᱨᱚᱦᱚᱭ ᱟᱠᱟᱱᱟ᱾ ᱟᱨ ᱛᱚ ᱫᱟᱜ ᱧᱮᱧᱮᱞ ᱞᱮᱠᱟ ᱠᱚ ᱪᱟᱞᱟᱜ ᱠᱟᱱᱟ, ᱛᱚ ᱫᱟᱜ ᱢᱟ ᱵᱟᱠᱚ ᱟᱲᱟᱜ ᱟᱠᱟᱫᱼᱟ ᱦᱟᱸᱰᱮ ᱛᱟᱵᱚᱱ, ᱡᱟᱦᱟᱸ ᱱᱟᱦᱟᱜ ᱛᱟᱵᱚᱱ ᱥᱤᱞᱯᱤᱧ ᱢᱮᱱᱟᱜ ᱟᱠᱟᱫᱼᱟ᱾ ᱛᱚ ᱫᱮᱞᱟ ᱵᱚᱱ ᱚᱸᱰᱮ ᱦᱚᱸᱵᱚᱱ ᱧᱮᱞ ᱧᱚᱜᱟ ᱞᱟᱛᱟᱨ ᱥᱮᱫ ᱠᱷᱚᱱ ᱚᱠᱟ ᱞᱮᱠᱟ ᱧᱮᱞᱚᱜ ᱠᱟᱱᱟ᱾ ᱛᱚ ᱱᱚᱜᱼᱚ ᱱᱚᱝᱠᱟ ᱯᱩᱨᱟᱹ ᱥᱤᱲᱤ ᱛᱮ ᱟᱬᱜᱚᱱ ᱠᱟᱱᱟ ᱠᱚ ᱫᱤᱥᱚᱢ ᱯᱮᱲᱟ ᱠᱚ᱾ ᱟᱨ ᱱᱚᱛᱮ ᱨᱮᱦᱚᱸ ᱱᱚᱜᱼᱚ ᱱᱚᱝᱠᱟ ᱵᱷᱤᱲ ᱢᱮᱱᱟᱜ ᱟᱠᱟᱫ ᱛᱟᱵᱚᱱ᱾ ᱚᱸᱰᱮ ᱯᱩᱨᱟᱹ ᱫᱟᱜ ᱧᱮᱧᱮᱞ ᱠᱚ ᱦᱤᱡᱩᱜ ᱠᱟᱱᱟ, ᱚᱠᱟ ᱞᱮᱠᱟ ᱫᱟᱜ ᱢᱮᱱᱟᱜ ᱟᱠᱟᱫᱼᱟ ᱢᱮᱱᱛᱮ᱾ ᱛᱚ ᱟᱬᱜᱚ ᱨᱟᱠᱟᱵ ᱜᱮᱴ ᱠᱚᱢᱟ ᱵᱚᱱᱫ ᱟᱠᱟᱱᱟ, ᱮᱱᱛᱮ ᱨᱮᱦᱚᱸ ᱡᱚᱵᱚᱨ ᱡᱚᱥᱛᱤ ᱡᱟᱦᱟᱸ ᱥᱮᱫ ᱛᱮᱜᱮ ᱯᱟᱨᱚᱢ ᱠᱟᱛᱮ ᱫᱤᱥᱚᱢ ᱯᱮᱲᱟ ᱠᱚ ᱟᱬᱜᱚ ᱨᱟᱠᱟᱵ ᱠᱟᱱᱟ ᱠᱚ ᱞᱟᱛᱟᱨ ᱥᱮᱫ ᱠᱚ ᱚᱱᱛᱮ᱾ ᱛᱚ ᱱᱚᱰᱮ ᱫᱚ ᱜᱮᱴ ᱫᱚ ᱵᱚᱱᱫ ᱜᱮᱭᱟ, ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ᱾ ᱛᱚ ᱧᱮᱞ ᱧᱚᱜ ᱞᱮᱜᱮ ᱵᱚᱱ ᱪᱮᱫ ᱞᱮᱠᱟ ᱱᱚᱛᱮ ᱠᱷᱚᱱ ᱧᱮᱞᱚᱜ ᱠᱟᱱᱟ ᱥᱮ᱾ ᱛᱚ ᱱᱚᱜᱼᱚ ᱱᱚᱝᱠᱟ ᱥᱤᱞᱯᱤᱧ ᱠᱚᱢᱟ ᱵᱟᱠᱚ ᱡᱷᱤᱡ ᱟᱠᱟᱫ ᱛᱟᱵᱚᱱ, ᱫᱟᱜ ᱟᱲᱟᱜ ᱥᱤᱞᱯᱤᱧ ᱠᱚᱢᱟ᱾ ᱟᱨ ᱱᱚᱜᱼᱚ ᱱᱚᱝᱠᱟ ᱧᱮᱞᱚᱜ ᱠᱟᱱᱟ, ᱫᱟᱜ ᱠᱚᱫᱚ ᱵᱟᱭ ᱡᱚᱨᱚᱜ ᱠᱟᱱᱟ, ᱟᱹᱰᱤ ᱧᱟᱞᱟᱜ ᱜᱮ ᱧᱮᱞᱚᱜ ᱠᱟᱱᱟ᱾ ᱫᱟᱜ ᱦᱚᱸ ᱫᱟᱜ ᱞᱮᱠᱟ ᱵᱟᱭ ᱧᱮᱞᱚᱜ ᱠᱟᱱᱟ, ᱥᱮᱨᱢᱟ ᱞᱮᱠᱟ ᱜᱮ ᱧᱮᱞᱚᱜ ᱠᱟᱱᱟ᱾ ᱟᱨ ᱱᱚᱜᱼᱚ ᱱᱚᱝᱠᱟ ᱫᱤᱥᱚᱢ ᱯᱮᱲᱟ ᱠᱚ ᱱᱟᱦᱟᱜ ᱛᱟᱵᱚᱱ ᱢᱮᱱᱟᱜ ᱟᱠᱟᱫ ᱠᱚᱣᱟ, ᱚᱱᱛᱮ ᱠᱚᱨᱮ ᱠᱷᱚᱱ ᱦᱚᱸᱠᱚ ᱧᱮᱞᱮᱫ ᱜᱮᱭᱟ᱾ ᱟᱨ ᱱᱚᱛᱮ ᱯᱟᱦᱴᱟ ᱠᱚᱨᱮ ᱠᱚ᱾ ᱛᱚ ᱱᱤᱛᱚᱜ ᱵᱚ ᱦᱮᱡ ᱥᱮᱴᱮᱨ ᱠᱟᱱᱟ ᱱᱟᱦᱟᱜ ᱛᱟᱵᱚᱱ, ᱱᱚᱣᱟ ᱫᱚ ᱯᱟᱨᱠ ᱥᱟᱭᱤᱰ ᱠᱟᱱᱟ᱾ ᱟᱨ ᱱᱚᱛᱮ ᱨᱮᱦᱚᱸ ᱱᱚᱜᱼᱚ ᱱᱚᱝᱠᱟ ᱦᱚᱨ ᱠᱚᱨᱮ ᱯᱩᱨᱟᱹ ᱵᱷᱤᱲ᱾ ᱟᱨ ᱫᱚᱠᱟᱱ ᱠᱚ ᱱᱟᱦᱟᱜ ᱱᱚᱜᱼᱚ ᱱᱚᱝᱠᱟ ᱠᱚ ᱟᱹᱜᱩ ᱵᱟᱲᱟ ᱟᱠᱟᱫ ᱢᱤᱫ ᱵᱟᱨ ᱱᱟᱦᱟᱜ ᱱᱚᱛᱮ ᱯᱟᱥᱴᱟ ᱨᱮᱦᱚᱸ᱾ ᱛᱚ ᱚᱱᱟ ᱠᱚᱨᱮ ᱜᱮ ᱠᱤᱨᱤᱧ ᱟᱹᱠᱷᱨᱤᱧ ᱯᱩᱨᱟᱹ ᱪᱟᱹᱞᱩ ᱟᱠᱟᱱᱟ᱾ ᱟᱨ ᱟᱵᱚ ᱵᱚᱞᱚᱱᱟᱵᱚᱱ ᱱᱤᱛᱚᱜ ᱯᱟᱨᱠ ᱥᱮᱫ ᱱᱟᱦᱟᱜ ᱱᱚᱛᱮ ᱯᱟᱥᱴᱟ ᱨᱮ ᱢᱮᱱᱟᱜᱼᱟ᱾ ᱚ ᱦᱚᱸ, 11 ᱵᱚᱞᱚᱱ ᱠᱟᱱᱟ ᱠᱚ᱾ ᱛᱚ ᱱᱚᱜᱼᱚ ᱱᱚᱝᱠᱟ ᱵᱚ ᱵᱚᱞᱚ ᱦᱮᱡ ᱩᱛᱟᱹᱨ ᱮᱱᱟ ᱱᱟᱦᱟᱜ ᱛᱟᱵᱚᱱ ᱯᱟᱨᱠ ᱥᱮᱫ᱾ ᱟᱨ ᱱᱚᱛᱮ ᱯᱟᱥᱴᱟ ᱠᱚᱨᱮ ᱯᱮ ᱧᱮᱞ ᱧᱟᱢ ᱫᱟᱲᱮ ᱠᱚ ᱠᱟᱱ ᱜᱮᱭᱟ, ᱯᱩᱨᱟᱹ ᱦᱚᱲ ᱠᱚ ᱢᱮᱱᱟᱜ ᱟᱠᱟᱫ ᱠᱚ᱾ ᱟᱨ ᱟᱹᱰᱤ ᱪᱮᱦᱨᱟ ᱛᱟᱵᱚᱱ ᱦᱚᱨ ᱠᱚᱠᱚ ᱵᱮᱱᱟᱣ ᱟᱠᱟᱫ ᱱᱟᱦᱟᱜ ᱛᱟᱵᱚᱱ, ᱴᱟᱭᱤᱞᱥ ᱞᱟᱜᱟᱣ ᱟᱠᱟᱱᱟ ᱯᱩᱨᱟᱹ᱾ ᱟᱨ ᱱᱚᱜᱼᱚ ᱱᱚᱝᱠᱟ ᱯᱟᱨᱠ ᱠᱚ ᱱᱚᱜᱼᱚ ᱱᱚᱝᱠᱟ ᱧᱮᱞᱚᱜ ᱠᱟᱱᱟ ᱛᱟᱵᱚᱱ᱾ ᱪᱮᱫ ᱛᱮᱠᱚ ᱪᱟᱞᱟᱣ ᱠᱟᱱᱟ? ᱟᱨ ᱯᱩᱨᱟᱹ ᱫᱟᱬᱟ ᱡᱚᱝ ᱠᱟᱱᱟ ᱠᱚ, ᱫᱟᱬᱟᱱ ᱠᱚ, ᱫᱩᱲᱩᱵ ᱠᱚᱠᱚ ᱫᱩᱲᱩᱵ ᱵᱟᱲᱟ ᱟᱠᱟᱱᱟ᱾ ᱟᱢ ᱥᱟᱞᱟᱜ ᱢᱚᱬᱮ᱾ ᱟᱢᱟᱜ ᱦᱩᱰᱤᱧ ᱫᱷᱟᱨᱟ ᱜᱮ, ᱟᱢᱮᱢ ᱨᱟᱜ ᱜᱮ ᱡᱟᱦᱟᱸ᱾ ᱟᱹᱰᱤ ᱪᱮᱦᱨᱟ ᱵᱩᱡᱷᱟᱹᱜ ᱠᱟᱱᱟ ᱛᱟᱵᱚᱱ, ᱨᱮᱭᱟᱲ ᱫᱷᱟᱨᱟ ᱜᱮ ᱦᱚᱭᱮᱜᱼᱟᱭ ᱱᱚᱰᱮ ᱦᱚᱸ᱾ ᱟᱨ ᱫᱤᱥᱚᱢ ᱯᱮᱲᱟ ᱠᱚᱦᱚᱸ ᱯᱩᱨᱟᱹ ᱦᱟᱱᱛᱮ ᱱᱟᱛᱮ ᱫᱟᱬᱟ ᱵᱟᱲᱟᱭᱮᱫ ᱜᱮᱭᱟ ᱠᱚ ᱱᱚᱜᱼᱚ ᱱᱚᱝᱠᱟ, ᱟᱨ ᱠᱚ ᱦᱤᱡᱩᱜ ᱥᱮᱱᱚᱜ ᱠᱟᱱᱟ ᱟᱨ ᱥᱮᱞᱯᱷᱤ ᱵᱟᱲᱟᱜ ᱠᱟᱱᱟ ᱠᱚ᱾ ᱛᱚ ᱟᱵᱚ ᱦᱚᱸ ᱥᱮᱞᱯᱷᱤ ᱵᱟᱲᱟ ᱠᱟᱛᱮ ᱱᱟᱦᱟᱜ ᱱᱚᱰᱮ ᱠᱷᱚᱱ ᱵᱚ ᱨᱩᱣᱟᱹᱲᱟ᱾ ᱛᱚ ᱱᱚᱜᱼᱚ ᱱᱚᱝᱠᱟ ᱱᱟᱦᱟᱜ ᱛᱟᱵᱚᱱ ᱰᱮᱢ ᱞᱟᱛᱟᱨ ᱠᱷᱚᱱ, ᱢᱟᱱᱮ ᱰᱮᱢ ᱟᱲᱮ ᱞᱟᱛᱟᱨ ᱠᱷᱚᱱ ᱱᱚᱜᱼᱚ ᱱᱚᱝᱠᱟ ᱧᱮᱞᱚᱜ ᱠᱟᱱᱟ᱾ ᱟᱨ ᱱᱚᱰᱮ ᱛᱟᱵᱚᱱ ᱚᱞ ᱟᱠᱟᱱᱟ ᱱᱟᱦᱟᱜ ᱛᱟᱵᱚᱱ ᱠᱷᱚᱲᱚᱠᱷᱟᱭ ᱵᱚᱱᱫᱷᱚ᱾ ᱛᱚ ᱱᱚᱰᱮ ᱯᱮ ᱧᱮᱞ ᱧᱟᱢ ᱫᱟᱲᱮᱭᱟᱜ ᱠᱟᱱ ᱜᱮᱭᱟ᱾ ᱟᱨ ᱱᱚᱜᱼᱚ ᱱᱚᱝᱠᱟ ᱫᱤᱥᱚᱢ ᱯᱮᱲᱟ ᱠᱚ ᱱᱚᱣᱟ ᱠᱚᱨᱮ ᱠᱚ ᱥᱮᱞᱯᱷᱤ ᱵᱟᱲᱟᱜ ᱠᱟᱱᱟ, ᱫᱩᱲᱩᱵ ᱵᱟᱲᱟ ᱟᱠᱟᱱᱟ ᱠᱚ᱾ ᱟᱨ ᱱᱚᱣᱟ ᱯᱮ ᱯᱟᱥᱴᱟ ᱨᱮᱦᱚᱸ ᱱᱟᱜ ᱠᱚ ᱫᱩᱲᱩᱵ ᱟᱠᱟᱱᱟ᱾ ᱟᱨ ᱫᱟᱬᱟᱱ ᱠᱚᱫᱚ ᱠᱚ ᱫᱟᱬᱟᱱ ᱠᱟᱱ ᱜᱮᱭᱟ ᱟᱹᱰᱤ ᱱᱟᱯᱟᱭ᱾ ᱟᱨ ᱱᱚᱰᱮ ᱱᱟᱦᱟᱜ ᱛᱟᱵᱚᱱ ᱚᱱᱠᱟ ᱢᱮᱱᱟᱜᱼᱟ, ᱪᱮᱫ ᱠᱚ ᱢᱮᱱᱮᱫᱼᱟ ᱤᱧ ᱦᱚᱸ ᱵᱟᱹᱧ ᱵᱟᱲᱟᱭᱟ᱾ ᱱᱚᱰᱮ ᱟᱹᱣᱨᱤ ᱠᱚᱢᱯᱞᱤᱴᱚᱜᱼᱟ ᱛᱟᱵᱚᱱ ᱦᱟᱸᱜ ᱱᱚᱰᱮ ᱣᱟᱴᱟᱨ ᱯᱟᱨᱠ ᱠᱚ ᱪᱮ ᱪᱮᱫ ᱠᱚᱠᱚ ᱢᱮᱱᱟ᱾ ᱟᱹᱣᱨᱤᱭᱟᱜᱼᱟ, ᱱᱚᱰᱮ ᱪᱮᱫ ᱦᱚᱸ ᱟᱹᱣᱨᱤᱭᱟᱜᱼᱟ᱾ ᱱᱚᱜᱼᱚ ᱱᱚᱝᱠᱟ ᱯᱟᱭᱤᱯ ᱠᱚ ᱞᱟᱜᱟᱣ ᱟᱠᱟᱱᱟ ᱟᱨ ᱞᱟᱭᱤᱴ ᱠᱚᱫᱚ ᱱᱟᱦᱟᱜ ᱟᱹᱣᱨᱤᱭᱟᱜᱼᱟ ᱛᱟᱵᱚᱱ᱾ ᱟᱨ ᱱᱚᱛᱮ ᱯᱟᱦᱴᱟ ᱠᱚ ᱱᱚᱜᱼᱚ ᱱᱚᱝᱠᱟ ᱧᱮᱞᱚᱜ ᱠᱟᱱᱟ, ᱟᱨ ᱱᱚᱛᱮ ᱯᱟᱦᱴᱟ ᱠᱚᱦᱚᱸ ᱱᱚᱜᱼᱚ ᱱᱚᱝᱠᱟ᱾ ᱫᱤᱥᱚᱢ ᱯᱮᱲᱟ ᱠᱚ ᱯᱩᱨᱟᱹ ᱱᱚᱝᱠᱟ ᱦᱤᱡᱩᱜ ᱥᱮᱱᱚᱜ ᱨᱮᱜᱮ ᱢᱮᱱᱟᱜ ᱟᱠᱟᱫ ᱠᱚᱣᱟ ᱦᱟᱱᱛᱮ ᱱᱟᱛᱮ᱾ ᱛᱚ ᱴᱷᱤᱠ ᱜᱮᱭᱟ, ᱫᱮᱞᱟ ᱵᱚᱱ ᱟᱨᱦᱚᱸ ᱞᱟᱦᱟ ᱥᱮᱫ ᱵᱚᱱ ᱧᱮᱞᱟ᱾ ᱛᱚ ᱯᱟᱨᱠ ᱠᱷᱚᱱ ᱫᱚ ᱱᱟᱦᱟᱜ ᱵᱚ ᱚᱰᱚᱠ ᱮᱱᱟ ᱛᱟᱵᱚᱱ, ᱟᱨ ᱱᱚᱛᱮ ᱯᱟᱦᱴᱟ ᱨᱮ ᱦᱟᱸᱜ ᱫᱚᱠᱟᱱ ᱵᱟᱡᱟᱨ ᱢᱮᱱᱟᱜ ᱟᱠᱟᱫ ᱜᱮᱭᱟ, ᱟᱨ ᱱᱚᱛᱮ ᱯᱟᱦᱴᱟ ᱠᱚᱨᱮ ᱦᱚᱸ ᱱᱟᱦᱟᱜ᱾ ᱟᱨ ᱱᱚᱛᱮ ᱱᱟᱦᱟᱜ ᱛᱟᱵᱚᱱ ᱯᱤᱪᱷᱞᱟᱹ ᱥᱮᱫ ᱯᱮ ᱧᱮᱞ ᱧᱟᱢ ᱫᱟᱲᱮᱭᱟᱜ ᱠᱟᱱ ᱜᱮᱭᱟ, ᱦᱟᱱᱛᱮ ᱧᱮᱞ ᱴᱷᱤᱠᱚᱜ ᱠᱟᱱᱟ ᱪᱮ ᱵᱟᱝ, ᱱᱚᱰᱮ ᱫᱚᱠᱟᱱ ᱠᱚᱛᱮ ᱮᱥᱮᱫ ᱟᱠᱟᱱᱟ᱾ ᱛᱚ ᱚᱱᱛᱮ ᱦᱚᱸ ᱱᱟᱦᱟᱜ ᱢᱮᱱᱟᱜ ᱟᱠᱟᱫ ᱜᱮᱭᱟ, ᱛᱚ ᱚᱱᱛᱮ ᱫᱚ ᱵᱮᱱᱟᱣ ᱪᱟᱹᱞᱩ ᱟᱠᱟᱱᱟ ᱛᱟᱵᱚᱱ ᱯᱟᱨᱠ ᱠᱚ᱾ ᱟᱨ ᱱᱤᱛᱚᱜ ᱫᱚ ᱱᱟᱦᱟᱜ ᱵᱚ ᱚᱰᱚᱠᱚᱜᱼᱟ, ᱚᱱᱮ ᱡᱟᱦᱟᱸ ᱯᱮ ᱧᱮᱞ ᱧᱟᱢᱟ ᱜᱮᱴ ᱱᱟᱦᱟᱜ ᱛᱟᱵᱚᱱ ᱱᱚᱛᱮ ᱨᱮ ᱢᱮᱱᱟᱜ ᱟᱠᱟᱫ᱾ ᱛᱚ ᱜᱮᱴ ᱦᱚᱸ ᱵᱟᱭ ᱠᱚᱢᱯᱞᱤᱴ ᱟᱠᱟᱱᱟ, ᱫᱤᱥᱚᱢ ᱯᱮᱲᱟ ᱠᱚ ᱱᱤᱛᱚᱜ ᱦᱚᱸ ᱦᱤᱡᱩᱜ ᱠᱟᱱ ᱜᱮᱭᱟ ᱠᱚ᱾ ᱛᱚ ᱟᱵᱚ ᱵᱷᱤᱰᱤᱭᱳ ᱵᱚ ᱢᱩᱪᱟᱹᱫ ᱤᱫᱤᱭᱟ, ᱪᱤᱠᱟᱹᱛᱮ ᱵᱷᱤᱰᱤᱭᱳ ᱦᱚᱸ ᱟᱹᱰᱤ ᱡᱤᱞᱤᱧ ᱜᱚᱫᱚᱜ ᱠᱟᱱᱟ᱾ ᱛᱚ ᱱᱤᱛᱚᱜ ᱫᱚ ᱱᱟᱦᱟᱜ ᱛᱟᱵᱚᱱ ᱚᱱᱠᱟ ᱫᱚ ᱜᱚᱴᱟ ᱵᱚ ᱫᱟᱬᱟ ᱠᱟᱛᱮ ᱵᱚ ᱦᱮᱡ ᱨᱩᱣᱟᱹᱲ ᱮᱱᱟ᱾ ᱟᱨ ᱱᱤᱛᱚᱜ ᱱᱟᱦᱟᱜ ᱜᱟᱹᱰᱤ ᱠᱚ ᱡᱟᱦᱟᱸ ᱥᱮᱫ ᱨᱮ ᱫᱚᱦᱚ ᱟᱠᱟᱱᱟ, ᱚᱱᱛᱮ ᱵᱚ ᱦᱮᱡ ᱟᱠᱟᱱᱟ᱾ ᱛᱚ ᱱᱚᱰᱮ ᱦᱚᱸ ᱱᱟᱦᱟᱜ ᱚᱱᱠᱟ ᱜᱮ ᱯᱟᱨᱠ ᱞᱮᱠᱟ ᱢᱮᱱᱟᱜ ᱟᱠᱟᱫᱼᱟ, ᱦᱩᱰᱤᱧ ᱫᱷᱟᱨᱟ ᱱᱟᱦᱟᱜ ᱛᱟᱵᱚᱱ᱾ ᱛᱚ ᱱᱚᱰᱮ ᱵᱚ ᱦᱮᱡ ᱟᱠᱟᱱᱟ, ᱱᱚᱰᱮ ᱦᱚᱸ ᱠᱟᱹᱢᱤ ᱪᱟᱹᱞᱩ ᱟᱠᱟᱱᱟ, ᱵᱟᱭ ᱠᱚᱢᱯᱞᱤᱴ ᱟᱠᱟᱱᱟ᱾ ᱟᱨ ᱱᱚᱛᱮ ᱯᱟᱦᱴᱟ ᱨᱮ ᱦᱩᱰᱤᱧ ᱫᱷᱟᱨᱟ ᱦᱟᱸᱜ ᱱᱟᱦᱟᱜ ᱚᱱᱠᱟ ᱜᱮ ᱯᱳᱞ ᱞᱮᱠᱟ ᱠᱚ ᱵᱮᱱᱟᱣ ᱟᱠᱟᱫ ᱛᱟᱵᱚᱱ, ᱡᱟᱦᱟᱸ ᱱᱟᱦᱟᱜ ᱡᱷᱟᱨᱱᱟ ᱫᱟᱜ ᱠᱚ ᱱᱚᱝᱠᱟᱛᱮ ᱯᱟᱨᱚᱢᱚᱜ ᱠᱟᱱᱟ᱾ ᱛᱚ ᱟᱹᱰᱤ ᱪᱮᱦᱨᱟ ᱱᱟᱦᱟᱜ ᱧᱮᱞᱚᱜᱼᱟ ᱠᱚᱢᱯᱞᱤᱴ ᱞᱮᱱᱠᱷᱟᱱ ᱱᱟᱦᱟᱜ ᱛᱟᱵᱚᱱ᱾ ᱛᱚ ᱛᱮᱦᱮᱧᱟᱜ ᱵᱷᱤᱰᱤᱭᱳ ᱠᱚ ᱱᱟᱦᱟᱜ ᱛᱟᱵᱚᱱ ᱚᱠᱟ ᱞᱮᱠᱟ ᱵᱩᱡᱷᱟᱹᱣ ᱮᱱᱟ, ᱟᱯᱮ ᱜᱮ ᱠᱚᱢᱮᱱᱴ ᱢᱟᱫᱽᱫᱷᱚᱢ ᱛᱮ ᱛᱟᱵᱚᱱ ᱵᱟᱲᱟᱭ ᱦᱚᱪᱚᱧ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱯᱮ, ᱥᱮᱭᱟᱨ ᱯᱮ ᱛᱟᱵᱚᱱ᱾ ᱟᱨ ᱡᱟᱦᱟᱸᱭ ᱠᱚ ᱱᱟᱦᱟᱜ ᱛᱟᱵᱚᱱ ᱱᱚᱣᱟ ᱪᱮᱱᱮᱞ ᱨᱮᱯᱮ ᱱᱟᱣᱟ ᱜᱮᱭᱟ, ᱩᱱᱠᱩ ᱠᱚᱫᱚ ᱱᱚᱣᱟ ᱪᱮᱱᱮᱞ ᱥᱟᱵᱥᱠᱨᱟᱭᱤᱵ ᱫᱚᱦᱚᱭ ᱛᱟᱵᱚᱱ ᱯᱮ᱾ ᱚᱱᱠᱟ ᱜᱮ ᱱᱟᱦᱟᱜ ᱛᱟᱵᱚᱱ ᱱᱚᱣᱟ ᱪᱮᱱᱮᱞ ᱨᱮ ᱱᱟᱯᱟᱭ ᱱᱟᱯᱟᱭ ᱵᱷᱤᱰᱤᱭᱳ ᱱᱟᱦᱟᱜ ᱟᱹᱜᱩ ᱟᱠᱟ ᱜᱮᱞᱤᱧ ᱛᱟᱦᱮᱱᱟ᱾ ᱛᱚ ᱴᱷᱤᱠ ᱜᱮᱭᱟ, ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ᱾ ᱢᱩᱪᱟᱹᱫ ᱨᱮ ᱟᱹᱞᱤᱧ ᱯᱟᱦᱴᱟ ᱥᱮᱫ ᱠᱷᱚᱱ ᱟᱯᱮ ᱡᱚᱛᱚ ᱠᱚ ᱡᱚᱦᱟᱨ᱾